ᱦᱮᱞᱳ, ᱦᱟᱭ, ᱥᱟᱱᱟᱢ ᱠᱚ ᱞᱟᱥᱟᱱ ᱜᱚᱰ ᱡᱚᱦᱟᱨ᱾ ᱟᱹᱞᱤᱧ ᱜᱮ ᱵᱚᱱᱚ ᱫᱩᱨᱜᱟ ᱵᱷᱤᱰᱤᱭᱳ ᱵᱟᱹᱵᱩ, ᱟᱵᱚᱱᱟᱜ ᱜᱳᱯᱟᱞ ᱥᱴᱩᱰᱤᱭᱳ ᱯᱨᱳ ᱤᱭᱩᱴᱩᱵᱽ ᱪᱮᱱᱮᱞ ᱨᱮ ᱡᱚᱛᱚ ᱦᱚᱲᱟᱜ ᱥᱟᱹᱜᱩᱱ ᱫᱟᱨᱟᱢ ᱢᱮᱱᱟᱜᱼᱟ᱾ ᱛᱚ, ᱚᱱᱠᱟᱜᱮ ᱟᱹᱰᱤ ᱫᱤᱱ ᱛᱟᱭᱚᱢ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱛᱚᱵᱮ ᱟᱥᱟᱭᱮᱫ ᱟᱹᱧ ᱟᱯᱮ ᱥᱟᱱᱟᱢ ᱱᱟᱯᱟᱭ ᱨᱮᱯᱮ ᱛᱟᱦᱮᱱᱟ᱾ ᱤᱧ ᱦᱚᱸ ᱱᱚᱜᱼᱚᱭ ᱢᱚᱴᱟᱢᱩᱴᱤ ᱴᱷᱤᱠ ᱴᱷᱟᱠ ᱜᱮ ᱢᱮᱱᱟᱜ ᱟᱠᱟᱫᱤᱧᱟ᱾ ᱟᱫᱚ ᱛᱮᱦᱮᱧ ᱫᱚ ᱵᱤᱠᱨᱚᱢ ᱛᱮᱞᱤᱧ ᱦᱮᱡ ᱟᱠᱟᱱᱟ ᱟᱹᱰᱤ ᱥᱟᱺᱜᱤᱧ᱾ ᱢᱤᱫᱴᱤᱡ ᱜᱟᱛᱮ ᱜᱤᱫᱽᱨᱟᱹ ᱞᱤᱧ ᱛᱟᱺᱜᱤ ᱟᱠᱟᱫᱮᱭᱟ, ᱱᱚᱰᱮ ᱱᱟᱦᱟᱜ ᱮ ᱦᱚᱦᱚ ᱟᱠᱟᱫ ᱞᱤᱧᱟ᱾ ᱡᱚᱴᱟᱣ ᱱᱟᱦᱟᱜ ᱛᱟᱵᱚᱱ, ᱩᱱᱤ ᱦᱤᱡᱩᱜ ᱠᱟᱱᱟᱭ᱾ ᱩᱱᱠᱩᱣᱟᱜ ᱟᱹᱛᱩ ᱫᱚ ᱦᱟᱱᱟ ᱦᱟᱱᱛᱮ, ᱦᱟᱱᱛᱮ᱾ ᱩᱱᱤ ᱦᱤᱡᱩᱜᱼᱟ ᱱᱟᱦᱟᱜ ᱮ᱾ ᱮᱠᱪᱩᱭᱮᱞᱤ ᱱᱚᱰᱮ ᱢᱮᱨᱚᱢ ᱜᱩᱯᱤ ᱦᱮᱡ ᱞᱮᱱ ᱛᱟᱦᱮᱱᱟᱭ᱾ ᱦᱮᱡ ᱠᱟᱛᱮ ᱱᱟᱦᱟᱜ ᱟᱫᱚ ᱞᱤᱧ ᱢᱮᱨᱚᱢ ᱠᱚ ᱫᱟᱹᱲ ᱠᱮᱫ ᱛᱟᱭᱟ ᱛᱚ ᱚᱲᱟᱜ ᱟᱫᱚ ᱤᱫᱤ ᱦᱚᱴᱚ ᱠᱟᱠᱚ ᱠᱟᱱᱟ, ᱟᱫᱚ ᱦᱤᱡᱩᱜᱼᱟᱭ ᱱᱟᱦᱟᱜ ᱚᱸᱰᱮ᱾ ᱧᱟᱯᱟᱢᱟᱞᱮ᱾ ᱴᱷᱤᱠ ᱜᱮᱭᱟ, ᱵᱷᱤᱰᱤᱭᱳ ᱨᱮ ᱛᱟᱦᱮᱱ ᱛᱟᱵᱚᱱ ᱯᱮ᱾ ᱩᱱᱤ ᱜᱮ ᱦᱟᱸᱜ ᱵᱚᱱ ᱠᱩᱞᱤᱭᱮᱭᱟ ᱟᱠᱚ ᱱᱚᱣᱟ ᱚᱠᱟ ᱫᱤᱥᱚᱢ ᱠᱟᱱᱟ, ᱪᱮᱫ ᱞᱮᱠᱟ᱾ ᱱᱚᱜᱼᱚᱭ ᱵᱤᱠᱨᱚᱢ ᱛᱟᱹᱞᱤᱧ ᱦᱮᱡ ᱟᱠᱟᱱᱟ᱾ ᱢᱟ ᱵᱤᱠᱨᱚᱢ, ᱦᱟᱭ ᱧᱚᱜ ᱛᱟᱞᱟᱝ ᱢᱮ᱾ ᱴᱷᱤᱠ ᱜᱮᱭᱟ᱾ ᱱᱚᱜᱼᱚᱭ ᱱᱚᱛᱮᱱᱟᱜ ᱤᱭᱟᱹ ᱠᱚ ᱧᱮᱞ ᱧᱚᱜ ᱛᱟᱵᱚᱱ ᱯᱮ ᱠᱟᱹᱴᱤᱡ, ᱵᱮᱠᱜᱨᱟᱣᱩᱱᱰ ᱠᱚ᱾ ᱴᱷᱤᱠᱟᱹ ᱫᱟᱲᱮᱭᱟᱜ ᱜᱮᱭᱟ ᱯᱟᱞᱮ ᱧᱮᱞ ᱞᱮᱠᱷᱟᱱ ᱯᱮ ᱱᱟᱥᱮ ᱱᱟᱥᱮ᱾ ᱦᱤᱡᱩᱜ ᱠᱟᱱᱟᱭ, ᱱᱤᱛᱚᱜ ᱫᱚ ᱱᱟᱦᱟᱜ ᱞᱮ ᱧᱟᱯᱟᱢ ᱧᱚᱜᱚᱜᱼᱟ᱾ ᱵᱚᱭᱦᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ, ᱡᱚᱦᱟᱨ, ᱡᱚᱦᱟᱨ᱾ ᱟᱨ ᱪᱮᱫ ᱞᱮᱠᱟ? ᱱᱟᱯᱟᱭ ᱜᱮ, ᱟᱹᱵᱤᱱ ᱪᱮᱫ ᱞᱮᱠᱟ ᱢᱮᱱᱟᱜ ᱵᱤᱱᱟ? ᱟᱹᱰᱤ ᱫᱤᱱ ᱯᱚᱨᱮ ᱧᱟᱯᱟᱢ ᱦᱩᱭᱱᱟ᱾ ᱦᱳᱭ, ᱯᱩᱨᱟᱹ, ᱯᱩᱨᱟᱹ᱾ ᱵᱟᱥ, ᱯᱩᱨᱟᱹ ᱞᱮ ᱧᱟᱯᱟᱢ ᱩᱛᱟᱹᱨ ᱮᱱᱟ᱾ ᱧᱟᱯᱟᱢ ᱱᱤᱛᱚᱜ ᱫᱚ᱾ ᱟᱠᱟᱱᱟᱞᱮ ᱱᱤᱛᱚᱜ ᱜᱮ᱾ ᱟᱨ ᱢᱟ, ᱞᱟᱹᱭ ᱛᱟᱵᱚᱱ ᱦᱟᱞ ᱪᱟᱞ ᱠᱚ ᱪᱮᱫ ᱞᱮᱠᱟ? ᱦᱟᱞ ᱪᱟᱞ ᱱᱚᱛᱮ ᱫᱚ ᱱᱟᱯᱟᱭ ᱜᱮᱭᱟ᱾ ᱟᱨ ᱪᱮᱫ ᱞᱮᱠᱟ ᱢᱮᱱᱟᱜ ᱢᱮ ᱛᱟᱵᱚᱱᱟ? ᱜᱳᱯᱟᱞ ᱫᱟ, ᱪᱮᱫ ᱞᱮᱠᱟ ᱟᱢ ᱢᱮᱱᱟᱜ ᱟᱠᱟᱫ ᱵᱚᱱ ᱛᱟᱵᱚᱱ? ᱱᱚᱜᱼᱚᱭ ᱯᱩᱨᱟᱹ ᱜᱮ᱾ ᱵᱮᱥ ᱜᱮ ᱛᱚ? ᱯᱩᱨᱟᱹ, ᱯᱩᱨᱟᱹ᱾ ᱵᱤᱠᱨᱚᱢ ᱛᱟᱹᱞᱤᱧ ᱯᱩᱨᱟᱹ᱾ ᱵᱤᱠᱨᱚᱢ ᱛᱟᱹᱵᱤᱱ ᱛᱚ? ᱟᱨ ᱪᱮᱫ ᱞᱮᱠᱟ ᱞᱟᱹᱭ ᱢᱮ ᱦᱟᱞ ᱪᱟᱞ? ᱦᱚᱸ, ᱟᱞᱮ ᱫᱤᱥᱚᱢ ᱵᱤᱱ ᱦᱮᱡ ᱟᱠᱟᱱᱟ, ᱟᱞᱮ ᱟᱹᱛᱩ ᱥᱮᱫ ᱠᱚ ᱠᱟᱹᱴᱤᱡ ᱵᱤᱱ ᱫᱟᱬᱟ ᱡᱚᱜᱟ ᱥᱮ ᱪᱮᱫ ᱞᱮᱠᱟ? ᱪᱚᱞᱚ, ᱫᱟᱬᱟ ᱵᱟᱲᱟᱧ ᱤᱫᱤᱭᱮᱫ ᱵᱚᱱᱟ᱾ ᱚᱠᱟ ᱨᱮ ᱵᱤᱱ ᱤᱫᱤ ᱞᱤᱧ ᱧᱚᱜ ᱞᱮᱱᱟ? ᱦᱟᱴ ᱥᱮᱫ ᱵᱟᱠᱷᱟᱱ ᱫᱚ ᱦᱟᱴ ᱥᱮᱫ ᱟᱞᱮ ᱛᱚ? ᱦᱳᱭ᱾ ᱟᱪᱪᱷᱟ, ᱦᱟᱴ ᱥᱮᱫ ᱵᱚ ᱪᱟᱞᱟᱣ ᱧᱚᱜᱚᱜᱼᱟ᱾ ᱟᱪᱪᱷᱟ, ᱵᱚᱭᱦᱟ ᱢᱟ ᱞᱟᱹᱭ ᱧᱚᱜ ᱟᱠᱚ ᱢᱮ ᱧᱩᱛᱩᱢ ᱠᱟᱛᱮ᱾ ᱤᱧ ᱧᱩᱛᱩᱢ ᱛᱤᱧ ᱫᱚ ᱥᱩᱨᱮᱱᱫᱨᱚ ᱟᱨ ᱟᱞᱮ ᱟᱹᱛᱩ ᱫᱚ ᱞᱟᱲᱠᱚᱪᱟ᱾ ᱪᱚᱱᱫᱚᱱᱯᱩᱨ ᱥᱮᱫ ᱱᱟᱦᱟᱜ᱾ ᱦᱳᱭ, ᱪᱚᱱᱫᱚᱱᱯᱩᱨ ᱥᱮᱱ᱾ ᱴᱷᱤᱠ᱾ ᱱᱚᱣᱟ ᱫᱚ ᱜᱚᱰᱤᱭᱟ ᱡᱤᱯᱤ᱾ ᱟᱨ ᱱᱩᱠᱩ ᱟᱞᱮ ᱫᱚ ᱦᱟᱭ ᱥᱠᱩᱞ ᱯᱷᱨᱮᱱᱰ ᱠᱟᱱᱟᱞᱮ᱾ ᱦᱳᱭ, ᱟᱞᱮ ᱫᱚ ᱦᱟᱭ ᱥᱠᱩᱞ ᱯᱷᱨᱮᱱᱰ ᱠᱟᱱᱟᱞᱮ᱾ ᱤᱧ, ᱜᱳᱯᱟᱞ ᱟᱨ ᱵᱤᱠᱨᱚᱢ ᱯᱟᱹᱪᱷᱞᱟᱹ ᱨᱮ ᱫᱩᱲᱩᱵ ᱠᱟᱱᱟᱭ᱾ ᱵᱟᱭ ᱧᱮᱞᱚᱜ ᱠᱟᱱᱟ, ᱵᱞᱚᱨ ᱜᱮ ᱧᱮᱞᱚᱜ ᱠᱟᱱᱟ᱾ ᱯᱩᱨᱟᱹ ᱵᱤᱱᱫᱟᱥ ᱜᱮ ᱢᱮᱱᱟᱜ ᱛᱟᱵᱚᱱᱟ ᱛᱚ? ᱦᱚᱸ, ᱯᱩᱨᱟᱹ ᱳᱠᱮ, ᱯᱟᱨᱯᱷᱮᱠᱴ ᱜᱮ ᱢᱮᱱᱟᱜ ᱟᱠᱟᱫ ᱵᱚᱱᱟ᱾ ᱴᱷᱤᱠ ᱜᱮᱭᱟ, ᱱᱤᱛᱚᱜ ᱠᱟᱹᱡ ᱢᱟᱨᱠᱮᱴ ᱥᱮᱫ ᱞᱮ ᱪᱟᱞᱟᱣ ᱧᱚᱜᱚᱜᱼᱟ, ᱚᱱᱛᱮ ᱪᱷᱳᱞᱟ ᱡᱚᱢ ᱤᱫᱤ ᱧᱚᱜ ᱵᱚᱱᱟ᱾ ᱱᱟᱭ᱾ ᱪᱮᱫ ᱚᱱᱟ ᱫᱚ? ᱚᱱᱟ ᱫᱚ ᱪᱟᱢᱚᱪ᱾ ᱪᱟᱢᱚᱪ᱾ ᱦᱳᱭ, ᱟᱨ ᱚᱱᱟ ᱫᱚ ᱪᱮᱫ ᱠᱚ ᱞᱟᱹᱭᱟ? ᱵᱮᱨᱮᱞ ᱪᱷᱳᱞᱟ ᱟᱨ ᱵᱩᱴᱚ᱾ ᱛᱤᱠᱤᱭᱟᱜ ᱪᱮ? ᱛᱤᱠᱤᱭᱟᱜ ᱵᱩᱴᱚ ᱫᱚ᱾ ᱢᱟ, ᱡᱚᱢ ᱞᱮᱵᱤᱱ᱾ ᱡᱚᱢ ᱞᱮᱵᱤᱱ᱾ ᱴᱮᱥᱴ ᱢᱟᱥᱮ᱾ ᱦᱮᱸ? ᱦᱟᱺᱰᱤ? ᱧᱟᱢᱚᱜ ᱜᱮᱭᱟ? ᱥᱤᱭᱳᱨ? ᱦᱮᱸ, ᱴᱮᱥᱴ ᱢᱮᱥᱮ᱾ ᱪᱮᱫ ᱞᱮᱠᱟ ᱵᱩᱡᱷᱟᱹᱜ ᱠᱟᱱᱟ? ᱠᱚᱲᱟ ᱜᱮ, ᱦᱮᱸ? ᱴᱚᱯ ᱜᱮ, ᱦᱮᱸ? ᱴᱷᱤᱠ ᱜᱮᱭᱟ, ᱦᱟᱯᱮᱧ ᱡᱚᱢ ᱞᱮᱜᱮ, ᱦᱳᱭ᱾ ᱵᱟᱹᱲᱤᱡ ᱠᱚᱲᱟ ᱵᱩᱡᱷᱟᱹᱜ ᱠᱟᱱᱟ᱾ ᱟᱞᱮ ᱫᱤᱥᱚᱢ ᱨᱮᱱ ᱟᱪᱟᱨ ᱡᱚᱢ ᱠᱟᱛᱮ ᱚᱠᱟ ᱞᱮᱠᱟᱢ ᱵᱩᱡᱷᱟᱹᱣ ᱠᱮᱜᱼᱟ? ᱵᱤᱠᱨᱚᱢ, ᱞᱟᱹᱭ ᱢᱮ᱾ ᱪᱟᱜᱟᱲ ᱪᱟᱞᱟᱜᱼᱟ᱾ ᱴᱷᱤᱠ ᱜᱮᱭᱟ, ᱱᱤᱛᱚᱜ ᱫᱟᱠᱟ ᱪᱟᱴ ᱞᱮ ᱡᱚᱢ ᱞᱮᱜᱮ᱾ ᱡᱚᱢ ᱞᱮᱜᱮ ᱵᱚᱱ ᱱᱤᱛᱚᱜ ᱫᱚ, ᱦᱮᱸ? ᱢᱟᱨᱠᱮᱴ, ᱞᱩᱜᱽᱲᱤ ᱫᱚᱠᱟᱱ᱾ ᱦᱮᱸ, ᱯᱩᱭᱥᱟᱹ ᱮᱢᱟᱭ ᱵᱤᱱ᱾ ᱦᱮᱸ? ᱟᱨ ᱜᱤᱲᱤ ᱠᱮᱫ ᱫᱚᱧ᱾ ᱜᱤᱲᱤ ᱠᱮᱫ ᱫᱚᱧ᱾ ᱵᱤᱠᱨᱚᱢ ᱱᱩᱱᱟᱹᱜ ᱥᱤᱵᱤᱞᱮ ᱵᱩᱡᱷᱟᱹᱣ ᱠᱮᱜᱼᱟ, ᱟᱨᱦᱚᱸ ᱡᱩᱴᱤᱡ ᱩᱛᱟᱹᱨ ᱠᱮᱜᱼᱟ᱾ ᱵᱟᱝ ᱦᱮᱸ? ᱡᱩᱴᱤᱡ, ᱟᱢ ᱠᱟᱹᱴᱤᱡ ᱵᱟᱝ᱾ ᱟᱫᱚ ᱢᱚᱴᱚᱨ ᱵᱟᱠᱚ ᱪᱟᱨᱡᱟ᱾ ᱟᱞᱮ ᱥᱮᱫ ᱫᱚ ᱪᱷᱳᱞᱟ ᱛᱮᱠᱚ ᱤᱭᱟᱹᱭᱟ, ᱢᱚᱴᱚᱨ ᱵᱟᱠᱚ ᱪᱟᱨᱡᱟ᱾ ᱠᱮᱢᱮᱨᱟ ᱜᱮ ᱵᱮᱥ ᱵᱟᱹᱧ ᱧᱮᱞᱮᱫ᱾ ᱱᱤᱛᱚᱜ ᱫᱚ ᱦᱟᱴ ᱠᱷᱚᱱ ᱞᱮ ᱚᱰᱚᱠ ᱩᱛᱟᱹᱨ ᱮᱱᱟ᱾ ᱦᱟᱴ ᱞᱮ ᱵᱚᱞᱚ ᱞᱮᱱ ᱛᱟᱦᱮᱱᱟ᱾ ᱪᱷᱳᱞᱟ ᱠᱚᱞᱮ ᱡᱚᱢ ᱠᱮᱫᱟ, ᱯᱤᱞᱪᱩ ᱨᱟᱥᱟ ᱠᱟᱹᱡ ᱞᱮ ᱪᱮᱯᱮᱡ ᱧᱚᱜ ᱠᱮᱫᱟ ᱛᱮᱦᱮᱧ ᱫᱚ᱾ ᱦᱳᱭ ᱜᱮ, ᱯᱤᱞᱪᱩ ᱨᱟᱥᱟ ᱱᱟᱦᱟᱜ ᱪᱮᱯᱮᱡ ᱦᱩᱭᱱᱟ᱾ ᱟᱨ ᱦᱟᱱᱛᱮ ᱨᱮᱢᱟ ᱠᱚ ᱯᱷᱟᱭᱤᱴ ᱪᱟᱹᱞᱩ ᱟᱠᱟᱱᱟ ᱦᱚᱞᱤᱣᱩᱰ ᱨᱮᱭᱟᱜ ᱱᱟᱣᱟ ᱥᱤᱱ᱾ ᱟᱯᱮ ᱢᱚᱡᱽ ᱠᱮᱢᱮᱨᱟ ᱠᱚ ᱡᱚᱠᱷᱚᱱ ᱵᱟᱝ ᱫᱮᱠᱷᱟᱣ ᱠᱚᱣᱟ᱾ ᱠᱷᱟᱨᱟᱯᱚᱜᱼᱟ ᱥᱤᱱ ᱫᱚ᱾ ᱦᱳᱭ, ᱦᱳᱭ᱾ ᱴᱷᱤᱠ ᱜᱮᱭᱟ, ᱛᱚᱵᱮ ᱱᱤᱛᱚᱜ ᱫᱚ ᱱᱚᱜᱼᱚᱭ ᱨᱩᱣᱟᱹᱲᱟᱞᱮ ᱱᱤᱛᱚᱜ ᱫᱚ᱾ ᱟᱨ ᱪᱮᱫ ᱞᱮᱠᱟ ᱨᱟᱹᱥᱠᱟᱹ ᱵᱩᱡᱷᱟᱹᱣ ᱮᱱᱟ? ᱵᱤᱠᱨᱚᱢ, ᱱᱩᱠᱩ ᱫᱤᱥᱚᱢ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱫ ᱛᱟᱞᱟᱝᱟ? ᱴᱷᱤᱠ ᱜᱮᱭᱟ ᱛᱚ? ᱢᱟ, ᱥᱚᱨᱮᱱ ᱵᱚᱭᱦᱟ, ᱦᱮᱡ ᱧᱚᱜᱚᱜ ᱵᱤᱱ ᱟᱫᱚ᱾ ᱵᱟᱨ ᱯᱚᱫ ᱜᱟᱱ ᱪᱮᱫ ᱞᱟᱹᱭ ᱧᱚᱜ ᱵᱤᱱ ᱢᱟ, ᱟᱹᱞᱤᱧᱟᱜ ᱪᱮᱱᱮᱞ ᱵᱟᱨᱮᱛᱮ ᱠᱤᱪᱷᱩ ᱞᱟᱹᱭ ᱧᱚᱜ ᱵᱤᱱ ᱢᱟ᱾ ᱪᱮᱱᱮᱞ ᱵᱟᱨᱮ ᱥᱟᱯᱳᱨᱴ ᱪᱮᱫ ᱞᱤᱧ ᱞᱟᱹᱭᱟ? ᱠᱚᱵᱤᱱ, ᱥᱟᱯᱳᱨᱴ ᱠᱚᱠᱚᱭᱟᱞᱤᱧ ᱵᱤᱱ᱾ ᱦᱳᱭ᱾ ᱱᱚᱝᱠᱟ ᱜᱮ ᱵᱞᱚᱜ, ᱱᱟᱣᱟ ᱱᱟᱣᱟ ᱵᱞᱚᱜ ᱵᱷᱤᱰᱤᱭᱳ ᱧᱟᱢ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱪᱮᱱᱮᱞ᱾ ᱞᱟᱭᱤᱠ ᱠᱚ ᱵᱷᱟᱹᱭ, ᱥᱮᱭᱟᱨ ᱠᱚ ᱞᱟᱹᱭ ᱧᱚᱜ ᱞᱟᱭᱤᱠ ᱠᱚ, ᱥᱮᱭᱟᱨ ᱠᱚ, ᱟᱨ ᱥᱟᱶᱛᱮ ᱵᱮᱞ ᱟᱭᱠᱚᱱ ᱠᱚ ᱚᱱ ᱯᱮ, ᱟᱞᱚ ᱯᱮ ᱦᱤᱲᱤᱧᱟ᱾ ᱦᱳᱭ, ᱟᱹᱞᱤᱧᱟᱜ ᱪᱮᱱᱮᱞ ᱜᱳᱯᱟᱞ ᱥᱴᱩᱰᱤᱭᱳ ᱯᱨᱳ ᱪᱮᱱᱮᱞ᱾ ᱢᱟ ᱛᱚᱵᱮ ᱡᱚᱛᱚ ᱜᱮ ᱱᱚᱣᱟ ᱵᱷᱤᱰᱤᱭᱳ ᱨᱮ ᱵᱚᱱ ᱧᱟᱯᱟᱢᱟ ᱟᱨᱦᱚᱸ ᱮᱴᱟᱜ ᱵᱷᱤᱰᱤᱭᱳ ᱨᱮ᱾ ᱵᱟᱭ ᱵᱟᱭ, ᱴᱟᱴᱟ ᱡᱚᱛᱚ ᱜᱮ᱾